ᱦᱟᱛᱚᱢ᱾ ᱦᱟᱛᱚᱢ? ᱤᱧ ᱰᱟᱠᱛᱟᱨ ᱠᱷᱟᱱᱟᱢ ᱤᱫᱤᱧᱟ ᱢᱮᱱᱛᱮ ᱪᱮᱫᱟᱜ ᱵᱟᱢ ᱤᱫᱤ ᱞᱤᱫᱤᱧᱟ? ᱮ ᱦᱟᱛᱚᱢ, ᱤᱧᱟᱹᱜ ᱢᱟ ᱚᱠᱛᱚ ᱜᱮ ᱵᱟᱹᱱᱩᱜᱼᱟ, ᱚᱱᱟ ᱠᱷᱟᱹᱛᱤᱨ ᱛᱮ ᱵᱟᱹᱧ ᱤᱫᱤ ᱟᱠᱟᱫ ᱢᱮᱭᱟ᱾ ᱟᱨ ᱛᱮᱦᱮᱧ ᱫᱚ ᱦᱟᱛᱚᱢ, ᱤᱧ ᱢᱚᱱᱮᱧ ᱜᱚᱴᱟ ᱩᱨᱤᱡ ᱟᱠᱟᱫ, ᱤᱧ ᱫᱚ ᱛᱮᱦᱮᱧ ᱨᱮᱜᱮ ᱥᱚᱱᱱᱟᱥᱤ ᱥᱟᱡᱟᱣ ᱠᱟᱛᱮ ᱦᱟᱱᱟ ᱦᱮᱢᱟᱞ ᱵᱩᱨᱩ ᱛᱤᱧ ᱥᱮᱱᱚᱜᱼᱟ᱾ ᱛᱤᱱᱟᱹᱜ ᱫᱷᱟᱣ ᱟᱢ ᱥᱚᱱᱱᱟᱥᱤᱢ ᱵᱮᱱᱟᱣᱟ? ᱮ ᱦᱟᱛᱚᱢ, ᱟᱢ ᱜᱮᱛᱚ ᱤᱧ ᱢᱟ ᱠᱷᱟᱨᱟᱯ ᱟᱠᱟᱫᱤᱧ᱾ ᱤᱧ ᱢᱟ ᱛᱤᱱᱟᱹᱜ ᱫᱤᱱ ᱢᱟᱲᱟᱝ ᱨᱮ ᱦᱩᱱᱟᱹᱝ ᱥᱚᱱᱱᱟᱥᱤᱧ ᱵᱮᱱᱟᱣ ᱦᱩᱭ ᱠᱚᱜᱼᱟ᱾ ᱠᱷᱟᱹᱞᱤ ᱟᱢ ᱜᱮᱛᱚ ᱠᱤᱥᱟᱹᱬ ᱦᱚᱲ ᱨᱮᱱᱟᱜ ᱞᱳᱵᱷ ᱞᱟᱞᱚᱪ ᱫᱮᱠᱷᱟᱣ ᱠᱟᱛᱮ ᱛᱮᱦᱮᱧ ᱦᱟᱹᱨᱤᱡ ᱛᱮ ᱱᱚᱰᱮ ᱟᱠᱚᱴ ᱠᱟᱛᱮᱢ ᱫᱚᱦᱚ ᱞᱤᱫᱤᱧ ᱛᱟᱦᱮᱸᱫ᱾ ᱪᱮᱫ ᱮᱢ ᱢᱮᱛᱟ ᱫᱤᱧ ᱛᱟᱦᱮᱸᱫ ᱞᱟᱹᱭ ᱢᱮ ᱢᱟᱥᱮ? ᱢᱮᱛᱟ ᱦᱟᱫᱤᱧᱟᱢ, ᱟᱢ ᱫᱚ ᱱᱚᱣᱟ ᱚᱲᱟᱜ ᱨᱤᱧ ᱫᱚᱦᱚ ᱢᱮᱭᱟ, ᱤᱧᱤᱡ ᱡᱟᱱᱟᱢ ᱦᱚᱯᱚᱱ ᱞᱮᱠᱟᱢ ᱛᱟᱦᱮᱱᱟ, ᱟᱨ ᱩᱱᱤ ᱟᱹᱞᱤᱧ ᱟᱹᱥᱩᱞ ᱦᱟᱨᱟ ᱦᱚᱯᱚᱱ ᱮᱨᱟ, ᱩᱱᱤ ᱥᱟᱞᱟᱜ ᱤᱧᱟᱹᱜ ᱵᱟᱯᱞᱟᱢ ᱛᱚᱨᱟᱣᱟ ᱢᱮᱱᱛᱮᱢ ᱞᱟᱹᱭ ᱠᱮᱫᱟ᱾ ᱢᱮᱱᱠᱷᱟᱱ ᱩᱠᱩᱨ ᱦᱟᱛᱚᱢ, ᱵᱟᱝ ᱫᱚ ᱩᱱᱤ ᱟᱹᱥᱩᱞ ᱦᱟᱨᱟ ᱦᱚᱯᱚᱱ ᱮᱨᱟ ᱥᱟᱞᱟᱜ ᱮᱢ ᱵᱟᱯᱞᱟ ᱞᱤᱫᱤᱧ, ᱵᱟᱝ ᱫᱚ ᱱᱚᱣᱟ ᱚᱲᱟᱜ ᱨᱮᱱᱟᱜ ᱫᱷᱚᱱ ᱥᱚᱢᱯᱚᱛᱤ ᱜᱤᱧ ᱧᱟᱢ ᱞᱮᱫ᱾ ᱚᱱᱟ ᱠᱷᱟᱹᱛᱤᱨ ᱛᱮᱦᱮᱧ ᱤᱧ ᱫᱚ ᱢᱚᱱᱮᱧ ᱜᱚᱴᱟ ᱩᱨᱤᱡ ᱟᱠᱟᱫ, ᱤᱧ ᱫᱚ ᱥᱚᱱᱱᱟᱥᱤ ᱥᱟᱡᱟᱣ ᱠᱟᱛᱮ ᱛᱮᱦᱮᱧ ᱫᱚ ᱦᱮᱢᱟᱞ ᱵᱩᱨᱩ ᱛᱤᱧ ᱥᱮᱱ ᱩᱛᱟᱹᱨᱚᱜᱼᱟ᱾ ᱟᱨ ᱪᱮᱫ ᱞᱟᱹᱭ ᱨᱮᱱᱟᱜ ᱢᱮᱱᱟᱜ ᱛᱟᱢᱟ, ᱢᱟ ᱞᱟᱹᱭ ᱢᱮ᱾ ᱟᱢ ᱫᱚ ᱤᱯᱤᱞ ᱵᱟᱯᱞᱟ ᱠᱟᱛᱮ ᱛᱤᱱᱟᱹᱜ ᱥᱩᱠ ᱨᱮᱢ ᱛᱟᱦᱮᱱ ᱞᱟᱹᱜᱤᱫ? ᱦᱮᱸ᱾ ᱮ ᱦᱟᱛᱚᱢ, ᱩᱱᱤ ᱯᱷᱟᱹᱜᱩᱱ ᱜᱮ ᱱᱮᱛᱟᱨ ᱢᱟ ᱟᱹᱰᱤ ᱡᱳᱨ ᱠᱩᱥᱤ ᱥᱤᱵᱤᱞᱟᱭ ᱠᱟᱱ᱾ ᱩᱱᱤ ᱪᱮᱫ ᱮ ᱞᱟᱹᱭ ᱦᱚᱴᱚᱣᱟᱫ ᱢᱮ? ᱚᱱᱟ ᱰᱟᱠᱛᱚᱨ ᱨᱤᱯᱳᱨᱴ ᱨᱮ ᱪᱮᱫ ᱰᱟᱠᱛᱚᱨ ᱪᱮᱫ ᱠᱚ ᱚᱞ ᱠᱟᱫᱟ? ᱚᱱᱟ ᱦᱚᱸ ᱦᱤᱲᱤᱧ ᱠᱮᱫᱟ᱾ ᱤᱧᱟᱹᱜ ᱠᱤᱰᱱᱤ ᱠᱚ ᱟᱹᱠᱷᱨᱤᱧ ᱠᱩᱢᱵᱽᱲᱩ ᱠᱟᱫᱟ ᱥᱮ? ᱮ ᱦᱟᱛᱚᱢ, ᱟᱢᱟᱜ ᱠᱤᱰᱱᱤ ᱵᱟᱹᱱᱩᱜ ᱟᱱᱟ ᱢᱮᱱᱛᱮ ᱱᱤᱛᱚᱜ ᱮᱢ ᱵᱟᱲᱟᱭ ᱩᱛᱟᱹᱨ ᱠᱮᱜᱼᱟ ᱛᱚ? ᱴᱷᱤᱠ ᱜᱮᱭᱟ, ᱟᱢᱟᱜ ᱠᱤᱰᱱᱤ ᱵᱟᱹᱱᱩᱜ ᱟᱱᱟ ᱢᱮᱱᱛᱮ ᱡᱚᱠᱷᱚᱱᱮᱢ ᱵᱟᱲᱟᱭ ᱠᱮᱜᱼᱟ, ᱛᱚᱵᱮ ᱟᱸᱡᱚᱢ ᱤᱧ ᱞᱟᱹᱭᱟᱢ ᱠᱟᱱᱟ᱾ ᱟᱢᱟᱜ ᱠᱤᱰᱱᱤ ᱫᱚ ᱦᱟᱛᱚᱢ 15 ᱞᱟᱠᱷ ᱴᱟᱠᱟ ᱛᱤᱧ ᱟᱹᱠᱷᱨᱤᱧ ᱟᱠᱟᱫ᱾ ᱟᱨ ᱚᱱᱟ 15 ᱞᱟᱠᱷ ᱴᱟᱠᱟ ᱠᱷᱚᱱ 5 ᱞᱟᱠᱷ ᱴᱟᱠᱟ ᱫᱚ ᱩᱱᱠᱩ ᱰᱟᱠᱛᱚᱨ ᱥᱴᱟᱯ ᱠᱚ, ᱟᱨ 10 ᱞᱟᱠᱷ ᱴᱟᱠᱟ ᱫᱚ ᱤᱧᱟᱜ᱾ ᱢᱟ, ᱞᱟᱹᱭ ᱢᱮ, ᱟᱨ ᱪᱮᱫ ᱮᱢ ᱞᱟᱹᱭᱟ? ᱩᱱᱟᱹᱜ ᱴᱟᱠᱟ ᱫᱚ ᱤᱧ ᱮᱢ ᱞᱟᱜᱟᱣ ᱠᱮᱜᱼᱟ᱾ ᱤᱧ ᱡᱟᱦᱟᱱᱟᱜ ᱠᱟᱹᱢᱤ ᱨᱮᱜᱤᱧ ᱞᱟᱜᱟᱣ ᱠᱮᱫᱟ, ᱟᱢ ᱫᱚ ᱪᱮᱫᱟᱜ ᱤᱧ ᱞᱟᱹᱭᱟᱢᱟ? ᱟᱨ ᱪᱮᱫ ᱞᱟᱹᱭ ᱨᱮᱱᱟᱜ ᱢᱮᱱᱟᱜ ᱛᱟᱢᱟ, ᱞᱟᱹᱭ ᱢᱮ᱾ ᱮᱜᱮᱨᱤᱧᱟᱢ ᱥᱮᱢ ᱫᱟᱞᱤᱧᱟ? ᱩᱱᱟᱹᱜ ᱴᱟᱠᱟ ᱚᱠᱟᱨᱮᱢ ᱫᱚᱦᱚ ᱟᱠᱟᱫᱼᱟ? ᱱᱚᱜᱼᱚ ᱱᱟ ᱵᱮᱜᱽ ᱨᱮ᱾ ᱠᱷᱟᱹᱞᱤ ᱛᱤᱧ ᱨᱚᱲ ᱠᱟᱱ ᱚᱸᱰᱮ ᱜᱮᱛᱚ᱾ ᱞᱚᱜᱚᱱ ᱞᱚᱜᱚᱱ ᱢᱮ ᱴᱟᱠᱟ᱾ ᱪᱮᱫ ᱮᱢ ᱢᱮᱱ ᱠᱮᱜᱼᱟ? ᱴᱟᱠᱟᱧ ᱮᱢᱟᱢᱟ? ᱵᱟᱢ ᱮᱢᱟᱢᱟ ᱢᱟᱱᱮ? ᱵᱟᱝᱟ, ᱵᱟᱝ, ᱴᱟᱠᱟᱢ ᱦᱟᱛᱟᱣᱟ᱾ ᱤᱧ ᱫᱚ ᱪᱮᱫ ᱠᱩᱢᱵᱽᱲᱩ ᱠᱟᱛᱮᱧ ᱤᱫᱤᱭᱟ ᱥᱮ ᱰᱟᱠᱟᱛ ᱠᱟᱛᱮᱧ ᱤᱫᱤᱭᱟ? ᱟᱨ ᱴᱟᱠᱟᱧ ᱮᱢᱟᱢ ᱫᱚ᱾ ᱮ ᱦᱟᱛᱚᱢ, ᱤᱧ ᱫᱚ ᱠᱩᱢᱵᱽᱲᱩ ᱦᱚᱸᱧ ᱠᱩᱢᱵᱽᱲᱩ ᱜᱮᱭᱟ, ᱰᱟᱠᱟᱛ ᱦᱚᱸᱧ ᱰᱟᱠᱟᱛ ᱜᱮᱭᱟ᱾ ᱟᱨ ᱟᱹᱰᱤ ᱢᱟᱨᱟᱝ ᱪᱩᱣᱟᱲ ᱠᱟᱹᱱᱟᱹᱧ᱾ ᱠᱷᱟᱹᱞᱤ ᱟᱢᱟᱜ ᱠᱤᱰᱱᱤ ᱥᱩᱢᱩᱝ ᱫᱚ ᱵᱟᱹᱧ ᱠᱩᱢᱵᱽᱲᱩ᱾ ᱟᱨᱚ ᱪᱮᱫ ᱠᱚᱧ ᱠᱩᱢᱵᱽᱲᱩ ᱟᱠᱟᱫ ᱵᱟᱲᱟᱭ? ᱟᱢ ᱢᱟ ᱵᱟᱢ ᱠᱩᱞᱤᱧ ᱠᱟᱱᱟ, ᱢᱟ ᱧᱮᱞ ᱟᱠᱟᱫ ᱪᱮᱫ ᱠᱚᱢ ᱠᱩᱢᱵᱽᱲᱩ ᱟᱠᱟᱫ? ᱦᱮ ᱦᱟᱛᱚᱢ, ᱠᱷᱟᱹᱞᱤ ᱟᱢᱟᱜ ᱠᱤᱰᱱᱤ ᱥᱩᱢᱩᱝ ᱫᱚ ᱵᱟᱝᱟ, ᱟᱢᱟᱜ ᱚᱱᱟ ᱜᱚᱰᱨᱮᱡᱽ ᱪᱟᱹᱵᱤ ᱨᱟᱹᱯᱩᱫ ᱠᱟᱛᱮ ᱚᱸᱰᱮ ᱡᱟᱦᱟᱸ ᱜᱮ ᱛᱟᱦᱮᱸ ᱠᱟᱱ ᱛᱟᱢ ᱥᱚᱱᱟ, ᱨᱩᱯᱟᱹ, ᱴᱟᱠᱟ, ᱜᱚᱭᱱᱟ, ᱜᱚᱭᱴᱷᱤ, ᱡᱚᱛᱚ ᱚᱱᱟ ᱠᱚ ᱠᱩᱢᱵᱽᱲᱩ ᱠᱟᱛᱮ ᱱᱚᱣᱟ ᱵᱮᱜᱽ ᱨᱮ ᱦᱚᱲᱮᱡ ᱟᱠᱟᱫᱟ᱾ ᱦᱟᱛᱚᱢ, ᱟᱢ ᱫᱚ ᱱᱚᱰᱮᱢ ᱥᱟᱵ ᱩᱛᱟᱹᱨᱮᱱᱟ᱾ ᱤᱧᱟᱹᱜ ᱵᱤᱥ ᱫᱟᱠᱟ, ᱤᱧᱟᱹᱜ ᱡᱚᱢ ᱫᱟᱠᱟ ᱨᱮ ᱵᱤᱥ ᱮᱢ ᱮᱢ ᱟᱠᱟᱫᱟ᱾ ᱡᱚᱢ ᱫᱟᱠᱟ ᱨᱮ ᱵᱤᱥ ᱤᱧ ᱮᱢᱟᱫ ᱢᱮᱭᱟ? ᱦᱚᱸ? ᱚᱱᱠᱟ ᱠᱷᱟᱱ ᱢᱟᱢ ᱜᱚᱡ ᱠᱚᱜ᱾ ᱛᱮᱦᱮᱧ ᱫᱚ ᱵᱟᱹᱧ ᱟᱲᱟᱜ ᱢᱮᱭᱟ᱾ ᱢᱚᱴᱮ ᱢᱚᱴᱮ ᱵᱟᱝ᱾ ᱵᱟᱹᱧ ᱟᱲᱟᱜ ᱢᱮᱭᱟ ᱛᱮᱦᱮᱧ ᱫᱚ᱾ ᱵᱟᱢ ᱟᱲᱟᱜ ᱤᱧᱟ? ᱛᱮᱦᱮᱧ ᱱᱚᱣᱟ ᱥᱚᱱᱟ ᱨᱩᱯᱟᱹ ᱴᱟᱠᱟ ᱯᱩᱭᱥᱟᱹ ᱡᱚᱛᱚ ᱮᱢ ᱦᱚᱴᱚ ᱠᱟᱜ ᱢᱮ᱾ ᱦᱮᱸ᱾ ᱛᱚᱵᱮ ᱮᱢ ᱪᱟᱞᱟᱣ ᱫᱟᱲᱮᱭᱟᱜᱼᱟ᱾ ᱦᱟᱯᱮ, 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 ᱮᱢᱟᱢᱟᱹᱧ᱾ ᱟᱲᱟᱜ ᱢᱮ᱾ ᱞᱚᱜᱚᱱ᱾ ᱟᱫᱚ ᱠᱷᱟᱱ ᱫᱚ ᱪᱤᱠᱟᱹᱛᱮ ᱩᱰᱩᱠ ᱠᱟᱱ ᱛᱮ? ᱵᱟᱭ ᱵᱩᱡᱷᱟᱹᱣᱟ᱾ ᱵᱩᱡᱷᱟᱹᱣ ᱢᱮ, ᱤᱧ ᱦᱟᱛᱚᱢ ᱠᱟᱱᱟ ᱛᱚᱨᱟ᱾ ᱟᱢ ᱜᱮᱢ ᱞᱟᱹᱭ ᱛᱟᱦᱮᱸᱫ ᱛᱚ᱾ ᱜᱷᱚᱢᱚᱱᱰ ᱠᱚᱲᱟ ᱠᱟᱹᱱᱟᱹᱧ᱾ ᱴᱷᱤᱠ ᱜᱮᱭᱟ᱾ ᱮᱢᱟᱱ ᱠᱚ᱾ ᱦᱮᱸ, ᱛᱚ ᱠᱟᱛᱮ ᱡᱚᱛᱚᱢ ᱦᱟᱛᱟᱣ ᱠᱮᱫᱟ᱾ ᱦᱮᱸ? ᱦᱟᱛᱟᱣ ᱜᱮᱭᱟ? ᱦᱚᱸ᱾ ᱥᱟᱹᱨᱤ ᱜᱮ? ᱡᱚᱛᱚᱧ ᱦᱟᱛᱟᱣ ᱛᱤᱧᱟᱹ ᱤᱧ ᱫᱚ᱾ ᱮ ᱦᱟᱛᱟᱣ᱾ ᱠᱤᱰᱱᱤ ᱢᱟ ᱱᱚᱰᱮ ᱢᱟ ᱵᱟᱹᱱᱩᱜ ᱟᱱ ᱛᱟᱢ ᱫᱚ᱾ ᱥᱚᱱᱟ ᱨᱩᱯᱟᱹ ᱴᱟᱠᱟ᱾ ᱦᱳᱭ, ᱚᱱᱟ ᱫᱚ ᱢᱮᱱᱟᱜ ᱜᱮᱭᱟ, ᱠᱤᱰᱱᱤ ᱫᱚ ᱛᱚᱵᱮ ᱦᱟᱸᱰᱮ ᱠᱷᱚᱱ ᱜᱮ ᱟᱹᱜᱩ ᱞᱮᱫ ᱢᱟ᱾ ᱚᱱᱟ ᱫᱚ ᱯᱷᱤᱨᱤᱡᱽ ᱨᱮ ᱫᱚᱦᱚ ᱟᱠᱟᱫ᱾ ᱚᱠᱟ ᱢᱮᱱᱟᱜᱼᱟ? ᱚᱱᱟ ᱜᱮ ᱱᱤᱛᱚᱜ ᱤᱧ ᱨᱩᱣᱟᱹᱲ ᱤᱧ᱾ ᱮᱢᱟᱢ ᱠᱟᱱᱟ᱾ ᱵᱟᱵᱟ! ᱪᱮᱞᱮ ᱦᱟᱛᱟᱣ? ᱟᱨ ᱠᱤᱰᱱᱤ ᱦᱟᱛᱟᱣ, ᱠᱤᱰᱱᱤ ᱯᱟᱹᱨᱤ᱾ ᱱᱚᱣᱟ ᱢᱟ ᱠᱷᱟᱹᱞᱤ ᱨᱩᱯᱟᱹ ᱜᱮᱧ ᱮᱢᱟᱫ ᱢᱮ᱾ ᱥᱚᱱᱟ ᱯᱟᱹᱨᱤ ᱦᱟᱛᱟᱣ ᱞᱮᱢ᱾ ᱵᱟᱵᱟ! ᱵᱟᱵᱟ! ᱠᱤᱰᱱᱤᱢ ᱦᱟᱛᱟᱣ ᱠᱷᱟᱱ ᱚᱱᱟ ᱪᱮᱢᱵᱟᱨ ᱛᱮ ᱪᱟᱞᱟᱜ ᱢᱮ᱾ ᱵᱟᱭ ᱵᱟᱭ ᱦᱟᱛᱚᱢ, ᱵᱟᱭ ᱵᱟᱭ᱾